ᱦᱟᱨᱵᱟ ᱴᱚᱞᱟ ᱨᱮ ᱢᱟᱹᱡᱷᱤ, ᱱᱟᱭᱠᱮ, ᱯᱟᱨᱜᱟᱱᱟ ᱠᱚᱣᱟᱜ ᱩᱯᱨᱩᱢ ᱥᱟᱠᱟᱢ ᱪᱟᱞ ᱥᱟᱶᱛᱮ ᱢᱟᱹᱱ ᱥᱤᱨᱯᱷᱟᱹ ᱦᱚᱸᱠᱚ ᱮᱢ ᱪᱟᱞ ᱟᱫ ᱠᱚᱣᱟ, ᱡᱟᱦᱟᱸ ᱫᱚ ᱢᱟᱹᱡᱷᱤ, ᱯᱟᱨᱜᱟᱱᱟ, ᱱᱟᱭᱠᱮ ᱠᱚᱣᱟᱜ ᱢᱤᱫ ᱢᱤᱫᱩᱱ ᱦᱚᱸᱵᱚ ᱢᱮᱱ ᱫᱟᱲᱮᱭᱟᱜᱼᱟ᱾ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱟᱱᱚᱱᱫᱚᱯᱩᱨ ᱥᱚᱵ ᱰᱤᱵᱷᱤᱡᱚᱱ ᱨᱮᱱᱟᱝ ᱦᱟᱨᱵᱟ ᱴᱚᱞᱟ ᱨᱮ ᱢᱤᱫ ᱢᱤᱫᱩᱱ ᱦᱩᱭ ᱥᱟᱹᱛ ᱟᱠᱟᱱᱟ᱾ ᱱᱚᱣᱟ ᱢᱤᱫᱩᱱ ᱨᱮᱫᱚ ᱢᱟᱹᱡᱷᱤ ᱵᱟᱵᱟ ᱠᱚ ᱢᱟᱹᱱ ᱥᱤᱨᱯᱷᱟᱹ ᱠᱚ ᱮᱢᱟᱫ ᱠᱚᱣᱟ, ᱥᱟᱶᱛᱮ ᱯᱟᱨᱜᱟᱱᱟ ᱠᱚᱦᱚᱸ ᱢᱟᱹᱱ ᱥᱤᱨᱯᱷᱟᱹ ᱞᱮᱠᱟᱛᱮ ᱠᱚ ᱮᱢᱟᱫ ᱠᱚᱣᱟ, ᱥᱟᱶᱛᱮ ᱟᱠᱚᱣᱟᱜ ᱩᱯᱨᱩᱢ ᱥᱟᱠᱟᱢ ᱦᱚᱸᱠᱚ ᱮᱢ ᱪᱟᱞ ᱟᱫ ᱠᱚ ᱛᱟᱦᱮᱸ ᱫᱚ, ᱡᱟᱦᱟᱸ ᱫᱚ ᱟᱭᱰᱮᱱᱴᱤᱴᱤ ᱠᱟᱨᱰ ᱦᱚᱸᱵᱚ ᱢᱮᱱ ᱫᱟᱲᱮᱭᱟᱜᱼᱟ᱾ ᱟᱨ ᱡᱟᱦᱟᱸᱭ ᱢᱟᱹᱡᱷᱤ ᱵᱟᱵᱟ ᱵᱷᱮᱴ ᱠᱩᱸᱫᱽᱨᱤ ᱰᱟᱹᱦᱤ ᱨᱮᱱᱟᱝ ᱢᱟᱦᱟ ᱢᱟᱹᱦᱤᱛ ᱤᱫᱤ ᱠᱟᱛᱮᱫ ᱯᱟᱨᱟᱵᱽ ᱯᱩᱱᱟᱹᱭᱮ ᱢᱟᱱᱟᱣ ᱵᱟᱛᱟᱣ ᱟᱹᱜᱩ ᱟᱠᱟᱫᱼᱟ, ᱟᱨ ᱵᱟᱝᱢᱟ ᱟᱹᱰᱤ ᱱᱟᱯᱟᱭ ᱛᱮᱭ ᱢᱟᱱᱟᱣ ᱵᱟᱛᱟᱣ ᱟᱠᱟᱫᱼᱟ, ᱚᱱᱮ ᱚᱱᱠᱟᱱ ᱢᱟᱹᱡᱷᱤ ᱵᱟᱵᱟ ᱠᱚᱫᱚ ᱢᱟᱹᱱ ᱥᱤᱨᱯᱷᱟᱹ ᱫᱟᱹᱦᱲᱤ ᱦᱚᱸᱠᱚ ᱮᱢ ᱪᱟᱞ ᱟᱫ ᱠᱚ ᱛᱟᱦᱮᱸ ᱫᱚ᱾ ᱥᱟᱶᱛᱮ ᱚᱠᱚᱭ ᱯᱤᱲ ᱯᱟᱨᱜᱟᱱᱟ ᱟᱭᱟᱜ ᱯᱤᱲ ᱨᱮ ᱵᱮᱥ ᱮ ᱠᱟᱹᱢᱤ ᱟᱠᱟᱫᱼᱟ, ᱩᱱᱤ ᱯᱤᱲ ᱯᱟᱨᱜᱟᱱᱟ ᱦᱚᱸ ᱱᱚᱰᱮ ᱫᱚ ᱢᱟᱹᱱ ᱫᱟᱹᱦᱲᱤ ᱠᱚ ᱮᱢ ᱪᱟᱞ ᱟᱫᱮ ᱛᱟᱦᱮᱸ ᱫᱚ ᱥᱤᱨᱯᱷᱟᱹ ᱞᱮᱠᱟᱛᱮ᱾ ᱟᱵᱚᱨᱮᱱ ᱢᱟᱹᱡᱷᱤ ᱯᱟᱨᱜᱟᱱᱟ ᱢᱚᱦᱚᱞ ᱨᱮ ᱵᱩᱰᱷᱟᱹ ᱢᱟᱹᱡᱷᱤ, ᱟᱹᱵᱤᱱ ᱵᱟᱱᱟ ᱦᱚᱲ ᱵᱤᱱ ᱦᱤᱡᱩᱜᱼᱟ ᱢᱤᱫ ᱫᱷᱟᱣ ᱛᱮ᱾ ᱥᱤᱫᱷᱟᱹ ᱢᱟᱹᱡᱷᱤ᱾ ᱱᱚᱣᱟ ᱛᱟᱭᱚᱢ ᱱᱚᱣᱟ ᱛᱟᱭᱚᱢ ᱱᱮᱦᱚᱨ ᱠᱟᱱᱟ᱾ ᱠᱟᱱ ᱜᱮᱭᱟ᱾ ᱟᱫᱚ ᱱᱤᱛᱚᱜ ᱚᱱᱟ ᱵᱟᱦᱟ ᱡᱩᱫᱤᱢ ᱵᱚᱸᱜᱟᱭᱟ, ᱚᱱᱟ ᱫᱚ ᱵᱟᱦᱟ ᱵᱚᱸᱜᱟ ᱨᱮᱫᱚ ᱵᱟᱭ ᱪᱟᱞᱟᱜᱼᱟ᱾ ᱟᱫᱚ ᱱᱚᱣᱟ ᱠᱟᱛᱷᱟ ᱫᱚᱵᱚ ᱦᱤᱲᱤᱧ ᱠᱮᱜᱼᱟ᱾ ᱯᱩᱨᱟᱹᱣ ᱛᱮᱜᱮ ᱦᱩᱭᱩᱜᱼᱟ᱾ ᱜᱚᱢᱠᱮ, ᱟᱹᱵᱤᱱ ᱫᱚ ᱚᱠᱟ ᱯᱤᱲ ᱠᱷᱚᱱ? ᱟᱹᱞᱤᱧ ᱫᱚ ᱫᱚᱞᱢᱟ ᱯᱤᱲ ᱠᱷᱚᱱ ᱱᱟᱦᱟᱜ, ᱡᱟᱦᱟᱸ ᱵᱩᱨᱩ ᱪᱮᱛᱟᱱ᱾ ᱟᱵᱚ ᱯᱟᱨᱜᱟᱱᱟ᱾ ᱯᱟᱨᱜᱟᱱᱟ ᱵᱟᱵᱟ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱨᱟᱹᱥᱠᱟᱹ ᱵᱤᱱ ᱵᱩᱡᱷᱟᱹᱣ ᱠᱮᱫᱟ? ᱥᱤᱨᱯᱷᱟᱹ ᱧᱟᱢ ᱠᱟᱛᱮᱫ ᱨᱟᱹᱥᱠᱟᱹ ᱦᱚᱸᱞᱤᱧ ᱵᱩᱡᱷᱟᱹᱣ ᱠᱟᱜᱼᱟ, ᱵᱟᱝᱢᱟ ᱠᱩᱥᱤ ᱨᱟᱹᱥᱠᱟᱹ ᱞᱤᱧ ᱵᱩᱡᱷᱟᱹᱣ ᱟᱠᱟᱫ ᱜᱮᱭᱟ᱾ ᱡᱮᱦᱮᱛᱩ ᱢᱮᱦᱱᱚᱛ, ᱢᱟᱱᱮ, ᱯᱤᱲ ᱢᱟᱹᱡᱷᱤ ᱠᱚ ᱮᱠᱚᱛᱟ, ᱢᱤᱴᱤᱝ, ᱥᱚᱪᱮᱛᱚᱱ, ᱟᱹᱞᱤᱧ ᱥᱚᱵᱩ ᱵᱚᱲᱮ ᱮᱢᱟ ᱠᱚ ᱠᱟᱱᱟᱞᱤᱧ, ᱚᱱᱟ ᱤᱫᱤ ᱠᱟᱛᱮᱫ ᱪᱚ, ᱟᱹᱞᱤᱧᱟᱜ ᱠᱟᱹᱢᱤ ᱦᱚᱨᱟ ᱤᱫᱤ ᱠᱟᱛᱮᱫ ᱪᱚ, ᱵᱟᱝ ᱫᱚ ᱧᱟᱢ ᱟᱠᱟᱫ ᱞᱤᱧ, ᱚᱱᱟ ᱤᱫᱤ ᱠᱟᱛᱮᱫ ᱫᱚ ᱟᱹᱰᱤ ᱟᱹᱰᱤ ᱜᱮ ᱨᱟᱹᱥᱠᱟᱹ᱾ ᱟᱪᱪᱷᱟ, ᱯᱤᱲ ᱨᱮ ᱪᱮᱫ ᱞᱮᱠᱟ ᱵᱤᱱ ᱠᱟᱹᱢᱤᱭᱟ ᱟᱹᱵᱤᱱᱟᱜ ᱯᱤᱲ ᱨᱮ? ᱯᱤᱲ ᱨᱮ ᱠᱟᱹᱢᱤ ᱦᱚᱨᱟ ᱱᱚᱜᱼᱚ ᱱᱚᱝᱠᱟ, ᱟᱵᱚ ᱥᱚᱨᱦᱟᱭ ᱢᱟᱲᱟᱝ ᱠᱚᱨᱮ ᱦᱚᱸ ᱢᱤᱴᱤᱝ ᱦᱩᱭᱩᱜ ᱠᱟᱱᱟ, ᱡᱮ ᱟᱵᱚ ᱪᱮᱫ ᱞᱮᱠᱟ ᱵᱚᱱ ᱯᱟᱨᱟᱵᱽ ᱯᱩᱱᱟᱹᱭᱚᱜᱼᱟ, ᱚᱱᱟ ᱠᱚ ᱤᱫᱤ ᱠᱟᱛᱮᱫ ᱦᱚᱸ, ᱟᱨ ᱡᱮᱠᱳᱱᱳᱥᱤ ᱡᱟᱦᱟᱸ ᱢᱩᱦᱩᱨᱛᱚ ᱨᱮᱜᱮ ᱢᱟᱹᱡᱷᱤ ᱠᱚ ᱚᱥᱩᱵᱤᱫᱷᱟᱜ ᱠᱟᱱᱟ, ᱥᱚᱵᱩ ᱵᱮᱲᱮ ᱜᱮ ᱩᱱᱠᱩᱣᱟᱜ ᱵᱷᱟᱞᱚ ᱢᱚᱱᱫᱚ ᱵᱚᱱ ᱵᱩᱡᱷᱟᱹᱣᱮᱫᱼᱟ᱾ ᱟᱨ ᱵᱟᱠᱷᱟᱡ ᱪᱟᱸᱫᱚ ᱨᱮ ᱢᱤᱫ ᱫᱷᱟᱣ ᱵᱟᱨ ᱫᱷᱟᱣ ᱡᱚᱛᱚ ᱢᱟᱹᱡᱷᱤ ᱠᱚ ᱴᱷᱮᱱ ᱜᱮ ᱴᱚᱪ ᱫᱚ ᱛᱟᱦᱮᱱ ᱠᱟᱱᱟ ᱛᱟᱵᱚᱱ, ᱩᱱᱠᱩ ᱠᱚ ᱥᱟᱞᱟᱜ ᱥᱟᱹᱜᱟᱹᱭ ᱯᱷᱳᱱ ᱢᱟᱫᱽᱫᱷᱚᱢ ᱛᱮ ᱛᱟᱦᱮᱱ ᱠᱟᱱᱟ᱾ ᱦᱮᱸ᱾ ᱧᱩᱛᱩᱢ? ᱟᱹᱞᱤᱧᱟᱜ? ᱵᱟᱹᱨᱤᱭᱟᱹᱲ ᱥᱚᱨᱮᱱ᱾ ᱵᱟᱹᱨᱤᱭᱟᱹᱲ ᱥᱚᱨᱮᱱ᱾ ᱦᱳᱭ᱾ ᱟᱹᱛᱩ ᱫᱚ? ᱟᱹᱛᱩ ᱜᱮᱞᱦᱟ ᱪᱟᱯᱟᱞ᱾ ᱟᱹᱰᱤ ᱟᱹᱰᱤ ᱥᱟᱨᱦᱟᱣ᱾ ᱟᱹᱞᱤᱧ ᱫᱚ ᱴᱤᱠᱨᱟᱹ᱾ ᱟᱪᱪᱷᱟ, ᱱᱚᱣᱟ ᱥᱤᱨᱯᱷᱟᱹ ᱫᱚ ᱪᱮᱫ ᱞᱟᱹᱜᱤᱫ ᱠᱚ ᱮᱢᱟᱫ ᱵᱤᱱᱟ? ᱚᱱᱟ ᱫᱚ ᱟᱥᱮᱠᱟ ᱯᱟᱦᱴᱟ ᱥᱮᱫ ᱠᱷᱚᱱ ᱯᱟᱨᱟᱵᱽ ᱯᱩᱱᱟᱹᱭ ᱨᱮᱱᱟᱜ ᱞᱤᱧ ᱢᱟᱱᱟᱣ ᱵᱟᱛᱟᱣ ᱞᱮᱜᱼᱟ, ᱚᱱᱟ ᱵᱟᱠᱷᱨᱟ ᱠᱚ ᱮᱢ ᱟᱠᱟᱫ ᱞᱤᱧᱟ᱾ ᱪᱮᱫ ᱞᱮᱠᱟ ᱯᱮ ᱢᱟᱱᱟᱣ ᱵᱟᱛᱟᱣ ᱞᱮᱜᱼᱟ ᱯᱟᱨᱟᱵᱽ ᱯᱩᱱᱟᱹᱭ? ᱟᱞᱮ ᱫᱚ ᱵᱚᱸᱜᱟ ᱯᱤᱪᱷᱤ ᱟᱥᱟᱲ ᱵᱚᱸᱜᱟ ᱟᱹᱥᱟᱹᱲᱤᱭᱟᱹ ᱢᱩᱞᱩᱜ 5 ᱢᱟᱦᱟ ᱨᱮ, ᱢᱟᱜᱽ ᱵᱚᱸᱜᱟ ᱢᱩᱞᱩᱜ 5 ᱢᱟᱦᱟ ᱨᱮ, ᱵᱟᱦᱟ ᱵᱚᱸᱜᱟ, ᱟᱫᱚ ᱚᱱᱠᱟ ᱜᱮ ᱡᱚᱛᱚ ᱨᱮ ᱚᱠᱟ ᱞᱮᱠᱟ ᱟᱥᱮᱠᱟ ᱦᱟᱜ ᱠᱮᱞᱮᱱᱰᱟᱨ ᱧᱮᱞ ᱠᱟᱛᱮ ᱟᱹᱞᱤᱧ ᱫᱚᱞᱤᱧ ᱢᱟᱱᱟᱣ ᱵᱟᱛᱟᱣ ᱦᱚᱪᱚ ᱟᱠᱟᱫ ᱠᱚᱣᱟ᱾ ᱟᱪᱪᱷᱟ, ᱱᱚᱣᱟ ᱥᱤᱨᱯᱷᱟᱹ ᱧᱟᱢ ᱠᱟᱛᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱟᱹᱰᱤ ᱨᱟᱹᱥᱠᱟᱹ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱪᱮᱫ ᱛᱟᱹᱵᱤᱱ ᱧᱩᱛᱩᱢ? ᱠᱤᱥᱩᱱ ᱢᱩᱨᱢᱩ᱾ ᱟᱹᱰᱤ ᱟᱹᱰᱤ ᱥᱟᱨᱦᱟᱣ, ᱡᱚᱦᱟᱨ᱾ ᱤᱧᱟᱹᱜ ᱩᱯᱨᱩᱢ ᱦᱩᱭᱩᱜ ᱠᱟᱱᱟ ᱵᱤᱯᱤᱱ ᱵᱤᱦᱟᱨᱤ ᱦᱟᱸᱥᱫᱟ, ᱟᱹᱛᱩ ᱠᱟᱹᱥᱤᱵᱮᱲᱟ, ᱵᱤᱳ ᱟᱥᱮᱠᱟ ᱟᱱᱚᱱᱫᱚᱯᱩᱨ ᱡᱳᱱ ᱯᱟᱨᱥᱮᱛ᱾ ᱛᱮᱦᱮᱧᱟᱜ ᱠᱟᱹᱢᱤ ᱦᱚᱨᱟ ᱤᱫᱤ ᱠᱟᱛᱮ ᱵᱤᱱ ᱞᱟᱹᱭᱟ? ᱛᱮᱦᱮᱧᱟᱜ ᱠᱟᱹᱢᱤ ᱦᱚᱨᱟ ᱤᱫᱤ ᱠᱟᱛᱮ ᱫᱚ ᱱᱚᱣᱟ ᱛᱟᱦᱮᱸ ᱠᱟᱱᱟ, ᱛᱮᱦᱮᱧ ᱱᱚᱣᱟ ᱟᱱᱚᱱᱫᱚᱯᱩᱨ ᱵᱤᱳ ᱟᱥᱮᱠᱟ ᱨᱮ ᱱᱚᱣᱟ ᱡᱳᱱ ᱚᱱᱰᱚᱨ ᱨᱮ ᱡᱟᱦᱟᱸ ᱛᱤᱱᱟᱹᱜ ᱯᱟᱨᱜᱟᱱᱟ ᱠᱚ ᱢᱮᱱᱟᱜ ᱠᱚᱫᱚ ᱟᱨ ᱢᱟᱹᱡᱷᱤ ᱠᱚ ᱢᱮᱱᱟᱜ ᱠᱚᱣᱟ, ᱟᱫᱚ ᱩᱱᱠᱩ ᱯᱤᱲ ᱯᱟᱨᱜᱟᱱᱟ ᱟᱨ ᱱᱩᱠᱩ ᱟᱹᱛᱩ ᱨᱮᱱ ᱢᱟᱹᱡᱷᱤ ᱠᱚ, ᱱᱟᱭᱠᱮ ᱠᱚ, ᱱᱩᱠᱩᱣᱟᱜ ᱩᱯᱨᱩᱢ ᱥᱟᱠᱟᱢ ᱪᱟᱞ ᱵᱟᱠᱷᱨᱟ ᱛᱮᱦᱮᱧ ᱱᱚᱣᱟ ᱫᱩᱯᱲᱩᱵ ᱛᱟᱦᱮᱸ ᱞᱮᱱᱟ᱾ ᱟᱨ ᱫᱩᱯᱲᱩᱵ ᱫᱚ ᱛᱟᱦᱮᱸ ᱠᱟᱱᱟ ᱢᱟᱹᱡᱷᱤ ᱯᱟᱨᱜᱟᱱᱟ ᱠᱚ, ᱱᱟᱭᱠᱮ ᱠᱚ ᱥᱟᱨᱦᱟᱣ ᱫᱩᱯᱲᱩᱵ᱾ ᱟᱪᱪᱷᱟ, ᱟᱹᱵᱤᱱᱟᱜ ᱚᱱᱰᱚᱨ ᱨᱮ ᱛᱤᱱᱟᱹᱜ ᱴᱤ ᱢᱟᱹᱡᱷᱤ ᱢᱮᱱᱟᱜ ᱠᱚᱣᱟ? ᱱᱚᱰᱮ ᱟᱹᱞᱤᱧᱟᱜ ᱯᱤᱲ ᱨᱮ ᱢᱮᱱᱟᱜ ᱠᱚᱣᱟ, ᱱᱚᱰᱮ ᱢᱚᱬᱮ ᱜᱚᱴᱟᱝ ᱯᱤᱲ ᱢᱮᱱᱟᱜᱼᱟ᱾ ᱱᱚᱰᱮ ᱢᱮᱱᱟᱜ ᱠᱚᱣᱟ 306ᱴᱤ ᱢᱟᱹᱡᱷᱤ ᱢᱮᱱᱟᱜ ᱠᱚᱣᱟ᱾ ᱟᱪᱪᱷᱟ, ᱡᱮᱛᱮ ᱢᱟᱹᱡᱷᱤ ᱠᱚ ᱦᱮᱡ ᱞᱮᱱᱟ? ᱵᱟᱝᱟ, ᱵᱟᱠᱚ ᱦᱮᱡ ᱟᱠᱟᱱᱟ ᱚᱱᱠᱟ ᱫᱚ᱾ ᱱᱚᱰᱮ ᱢᱟᱹᱡᱷᱤ ᱠᱚ ᱥᱮᱴᱮᱨ ᱟᱠᱟᱱᱟ ᱛᱮᱦᱮᱧ 170ᱴᱤ ᱜᱟᱱ ᱢᱟᱹᱡᱷᱤ ᱠᱚ ᱥᱮᱴᱮᱨ ᱟᱠᱟᱱᱟ᱾ ᱟᱨ ᱱᱟᱭᱠᱮ ᱛᱤᱱᱟᱹᱜ ᱠᱚ ᱥᱮᱴᱮᱨ ᱞᱮᱱᱟ? ᱟᱫᱚ ᱱᱟᱭᱠᱮ ᱦᱚᱸ ᱚᱱᱠᱟ ᱥᱮᱴᱮᱨ ᱟᱠᱟᱱᱟ ᱠᱚ, ᱱᱟᱭᱠᱮ 100ᱴᱤ ᱠᱷᱚᱱ ᱵᱟᱹᱲᱛᱤ ᱜᱮ ᱱᱟᱭᱠᱮ ᱠᱚ ᱦᱮᱡ ᱟᱠᱟᱱᱟ᱾ ᱠᱷᱟᱹᱞᱤ ᱢᱟᱹᱡᱷᱤ ᱵᱟᱠᱷᱨᱟ ᱜᱮ ᱟᱭᱰᱤ ᱠᱟᱨᱰ ᱪᱮ ᱱᱟᱭᱠᱮ, ᱡᱚᱜᱚ, ᱯᱟᱨᱟᱱᱤᱠ? ᱵᱟᱝᱟ, ᱱᱟᱭᱠᱮ, ᱢᱟᱹᱡᱷᱤ ᱟᱨ ᱡᱚᱜᱽ ᱢᱟᱹᱡᱷᱤ, ᱯᱟᱨᱟᱱᱤᱠ ᱱᱩᱠᱩᱣᱟᱜ ᱫᱚ ᱵᱟᱝᱜᱮ, ᱢᱟᱹᱡᱷᱤ ᱟᱨ ᱱᱟᱭᱠᱮᱭᱟᱜ᱾ ᱪᱮᱫ ᱞᱟᱹᱠᱛᱤ ᱯᱟᱲᱟᱣᱮᱱ ᱛᱮ ᱛᱮᱦᱮᱧ ᱢᱟᱹᱡᱷᱤ ᱠᱚ ᱟᱵᱚ ᱟᱭᱰᱮᱱᱴᱤ ᱠᱟᱨᱰ ᱪᱮ ᱱᱟᱭᱠᱮ ᱠᱚ ᱟᱭᱰᱮᱱᱴᱤ ᱠᱟᱨᱰ ᱦᱟᱹᱴᱤᱧ ᱛᱮ ᱯᱟᱲᱟᱣ ᱟᱵᱚᱱ ᱠᱟᱱᱟ? ᱟᱵᱚ ᱛᱮᱦᱮᱧ ᱞᱟᱹᱠᱛᱤ ᱫᱚ ᱱᱚᱣᱟ ᱠᱟᱱᱟ, ᱛᱮᱦᱮᱧ ᱟᱵᱚ ᱵᱟᱵᱚ ᱴᱷᱤᱠᱟᱹ ᱫᱟᱲᱮᱭᱟᱠᱚ ᱠᱟᱱᱟ ᱚᱠᱚᱭ ᱫᱚ ᱢᱟᱹᱡᱷᱤ ᱠᱟᱱᱟᱭ ᱟᱨ ᱚᱠᱟ ᱫᱚ ᱱᱟᱭᱠᱮ ᱠᱟᱱᱟᱭ᱾ ᱡᱮᱦᱮᱛᱩ ᱟᱵᱚ ᱚᱱᱠᱟᱱ ᱩᱯᱨᱩᱢ ᱵᱟᱵᱚ ᱮᱢ ᱟᱠᱟᱫ ᱠᱚᱣᱟ, ᱚᱱᱟ ᱠᱷᱟᱹᱛᱤᱨ ᱛᱮᱦᱮᱧ ᱟᱵᱚ ᱵᱚ ᱩᱭᱦᱟᱹᱨ ᱠᱮᱜᱼᱟ, ᱢᱟᱹᱡᱷᱤ ᱱᱟᱭᱠᱮ ᱠᱚᱫᱚ ᱟᱠᱚᱣᱟᱜ ᱩᱯᱨᱩᱢ ᱵᱚ ᱮᱢᱟ ᱠᱚ ᱠᱷᱟᱱ, ᱡᱟᱦᱟᱸ ᱨᱮᱠᱚ ᱥᱮᱱᱚᱜᱼᱟ, ᱵᱟᱝᱢᱟ ᱫᱩᱯᱲᱩᱵ ᱨᱮ ᱟᱨ ᱵᱟᱝᱠᱷᱟᱱ ᱡᱟᱦᱟᱱᱟᱜ ᱠᱳᱨᱴ ᱠᱚᱪᱟᱹᱨᱤ ᱨᱮᱠᱚ ᱪᱟᱞᱟᱜ ᱨᱮᱦᱚᱸ, ᱟᱠᱚᱣᱟᱜ ᱚᱱᱟ ᱦᱚᱠ ᱟᱹᱭᱫᱟᱹᱨᱤ, ᱚᱱᱟ ᱫᱟᱲᱮ ᱨᱮᱭᱟᱜ ᱩᱯᱨᱩᱢ ᱠᱚ ᱮᱢ ᱫᱟᱲᱮᱭᱟᱜᱼᱟ, ᱱᱚᱣᱟ ᱵᱚᱱ ᱩᱭᱦᱟᱹᱨ ᱠᱮᱜᱼᱟ᱾ ᱟᱹᱰᱤ ᱟᱹᱰᱤ ᱥᱟᱨᱦᱟᱣ᱾